ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱪᱟᱭᱵᱟᱥᱟ ᱨᱮᱱᱟᱜ ᱠᱟᱨᱞᱟᱡᱩᱲᱤ ᱟᱛᱳ ᱨᱮ ᱜᱨᱟᱢ ᱥᱚᱵᱷᱟ ᱠᱚᱣᱟᱜ ᱫᱩᱯᱲᱩᱵ ᱨᱮ ᱯᱟᱨᱟᱵᱽ ᱯᱟᱹᱞᱤ ᱨᱮᱱᱟᱜ ᱢᱟᱦᱟ ᱠᱚ ᱴᱷᱟᱹᱣᱠᱟᱹ ᱠᱮᱫᱼᱟ᱾ ᱦᱳ ᱥᱚᱢᱟᱡᱽ ᱠᱚᱣᱟᱜ ᱯᱟᱨᱟᱵᱽ ᱨᱮ ᱵᱷᱳᱡᱽᱯᱩᱨᱤ ᱟᱨ ᱱᱟᱜᱽᱯᱩᱨᱤ ᱥᱮᱨᱮᱧ ᱠᱚ ᱪᱟᱹᱞᱩᱭ ᱠᱷᱟᱱ 5000 ᱴᱟᱠᱟ ᱰᱟᱸᱰᱚᱢ ᱞᱟᱜᱟᱜᱼᱟ᱾ ᱯᱚᱨᱚᱢᱯᱚᱨᱟ ᱦᱤᱥᱟᱹᱵ ᱛᱮ ᱯᱟᱨᱟᱵᱽ ᱟᱨ ᱛᱮᱣᱦᱟᱨ ᱢᱟᱱᱟᱣ ᱨᱮᱱᱟᱜ ᱠᱚ ᱱᱤᱨᱱᱚᱭ ᱠᱮᱫᱼᱟ᱾ ᱯᱚᱥᱪᱤᱢ ᱥᱤᱝᱵᱷᱩᱢ ᱡᱤᱞᱟ ᱨᱮᱭᱟᱜ ᱥᱚᱫᱚᱨ ᱯᱨᱚᱠᱷᱚᱸᱰ ᱨᱮ ᱠᱟᱨᱞᱟᱡᱩᱲᱤ ᱟᱛᱳ ᱨᱮ 12 ᱰᱤᱥᱮᱢᱵᱚᱨ 2023 ᱦᱤᱞᱳᱜ ᱟᱛᱳ ᱨᱤᱱᱤᱡ ᱢᱩᱱᱰᱟ ᱜᱳᱵᱤᱱᱫ ᱯᱩᱨᱛᱤ ᱛᱤᱠᱤᱱᱟᱜ ᱚᱫᱷᱭᱚᱠᱷᱚᱛᱟ ᱛᱮ ᱜᱨᱟᱢ ᱥᱚᱵᱷᱟ ᱨᱮᱱᱟᱜ ᱫᱩᱯᱲᱩᱵ ᱦᱩᱭ ᱮᱱᱟ᱾ ᱱᱚᱰᱮ ᱫᱚ ᱦᱟᱯᱲᱟᱢ ᱠᱷᱚᱱ ᱪᱟᱞᱟᱣ ᱦᱤᱡᱩᱜ ᱠᱟᱱ ᱯᱟᱨᱟᱵᱽ ᱯᱟᱹᱞᱤ ᱠᱚ ᱨᱮᱱᱟᱜ ᱠᱚ ᱜᱟᱯᱟᱞᱢᱟᱨᱟᱣ ᱮᱱᱟ᱾ ᱟᱛᱳ ᱨᱤᱱᱤᱡ ᱢᱩᱱᱰᱟ ᱮ ᱞᱟᱹᱭ ᱠᱮᱫᱼᱟ ᱡᱮ ᱵᱚᱪᱷᱚᱨ ᱨᱮ ᱟᱹᱫᱤᱵᱟᱹᱥᱤ ᱦᱳ ᱥᱚᱢᱟᱡᱽ ᱠᱚᱣᱟᱜ ᱡᱚᱛᱚ ᱠᱷᱚᱱ ᱢᱟᱨᱟᱝ ᱯᱟᱨᱟᱵᱽ ᱢᱟᱜᱷᱮ ᱯᱟᱨᱟᱵᱽ ᱠᱟᱱᱟ᱾ ᱡᱚᱛᱚ ᱚᱲᱟᱜ ᱨᱮ ᱯᱮᱲᱟ ᱠᱚ ᱦᱤᱡᱩᱜᱼᱟ᱾ ᱯᱚᱨᱚᱢᱯᱚᱨᱟ ᱦᱤᱥᱟᱹᱵ ᱛᱮ ᱫᱟᱢᱟ ᱫᱩᱢᱟᱹᱝ, ᱨᱩᱛᱩ ᱵᱟᱱᱟᱢ ᱨᱮᱱᱟᱜ ᱛᱟᱞᱛᱮ ᱨᱟᱹᱥᱠᱟᱹ ᱥᱟᱶᱛᱮ ᱠᱚ ᱮᱱᱮᱡ ᱥᱮᱨᱮᱧ ᱫᱚᱨᱠᱟᱨᱚᱜ ᱠᱟᱱᱟ᱾ ᱦᱳ ᱥᱚᱢᱟᱡᱽ ᱠᱚᱣᱟᱜ ᱜᱟᱡᱟ ᱵᱟᱡᱟ ᱠᱚ ᱪᱷᱟᱰᱟ ᱠᱟᱛᱮ ᱱᱟᱜᱽᱯᱩᱨᱤ ᱟᱨ ᱵᱷᱳᱡᱽᱯᱩᱨᱤ ᱥᱮᱨᱮᱧ ᱠᱚᱨᱮ ᱵᱚᱱᱫᱚ ᱟᱠᱟᱫᱼᱟ ᱞᱮ᱾ ᱩᱞᱞᱚᱝᱜᱷᱚᱱ ᱞᱮᱠᱷᱟᱱ ᱠᱚ 5000 ᱴᱟᱠᱟ ᱰᱟᱸᱰᱚᱢ ᱞᱟᱜᱟᱣ ᱟᱠᱚᱣᱟ᱾ ᱟᱛᱳ ᱨᱮᱱᱟᱜ ᱡᱚᱛᱚ ᱴᱚᱞᱟ ᱠᱚᱨᱮ ᱱᱤᱜᱽᱨᱟᱱᱤ ᱥᱚᱢᱤᱛᱤ ᱵᱮᱱᱟᱣ ᱟᱠᱟᱱᱟ, ᱛᱚᱵᱮ ᱟᱱᱟᱜ ᱥᱟᱱᱛᱤ ᱛᱮ ᱯᱟᱨᱟᱵᱽ ᱢᱟᱱᱟᱣ ᱫᱟᱲᱮᱭᱟᱜᱼᱟ᱾ ᱨᱟᱵᱟᱝ ᱠᱚ ᱧᱮᱞᱛᱮ 36 ᱵᱩᱡᱩᱨ ᱠᱚ ᱛᱟᱞᱟᱨᱮ ᱠᱚᱢᱵᱚᱞ ᱠᱚ ᱦᱟᱹᱴᱤᱧ ᱠᱮᱫᱼᱟ᱾ ᱡᱚᱛᱚ ᱠᱚᱣᱟᱜ ᱨᱟᱭ ᱠᱚ ᱦᱟᱛᱟᱣ ᱠᱟᱛᱮ ᱯᱟᱨᱟᱵᱽ ᱛᱮᱣᱦᱟᱨ ᱨᱮᱱᱟᱜ ᱥᱩᱪᱤ ᱟᱨ ᱠᱮᱞᱮᱱᱰᱟᱨ ᱵᱮᱱᱟᱣ ᱠᱮᱫᱼᱟ ᱠᱚ᱾ ᱫᱩᱯᱲᱩᱵ ᱨᱮᱫᱚ ᱯᱚᱧᱪᱟᱭᱮᱛ ᱨᱤᱱᱤᱡ ᱢᱩᱠᱷᱤᱭᱟᱹ ᱚᱱᱤᱛᱟ ᱯᱩᱨᱛᱤ, ᱜᱨᱟᱢ ᱥᱚᱵᱷᱟ ᱚᱫᱷᱭᱚᱠᱷ ᱡᱚᱝᱠᱚ ᱯᱩᱨᱛᱤ, ᱥᱟᱫᱷᱩ ᱪᱚᱨᱚᱱ ᱯᱩᱨᱛᱤ, ᱪᱚᱠᱨᱚ ᱜᱳᱯ, ᱥᱚᱞᱟᱭ ᱯᱩᱨᱛᱤ, ᱞᱟᱠᱷᱚ ᱯᱩᱨᱛᱤ, ᱟᱭᱢᱟ ᱜᱟᱱ ᱟᱹᱛᱩ ᱦᱚᱲ ᱠᱚ ᱛᱟᱦᱮᱸᱜᱼᱟ᱾ ᱥᱟᱞ 2024 ᱨᱮᱱᱟᱜ ᱯᱟᱨᱟᱵᱽ ᱯᱟᱹᱞᱤ ᱨᱮᱱᱟᱜ ᱠᱮᱞᱮᱱᱰᱟᱨ ᱫᱚ ᱱᱚᱝᱠᱟ ᱠᱚ ᱵᱮᱱᱟᱣ ᱟᱠᱟᱫᱼᱟ᱾ ᱚᱱᱛᱤᱢ ᱵᱚᱲᱚ ᱵᱚᱧᱡᱤ 24 ᱰᱤᱥᱮᱢᱵᱚᱨ 2023 ᱨᱚᱵᱤᱵᱟᱨ, ᱠᱚᱞᱚᱢ ᱚᱴᱟᱡᱤ 12 ᱡᱟᱱᱩᱣᱟᱨᱤ 2024 ᱥᱩᱠᱨᱚᱵᱟᱨ, ᱢᱟᱜᱷᱮ ᱟᱱᱟᱫᱮᱨ 16 ᱯᱷᱮᱵᱽᱨᱩᱣᱟᱨᱤ 2024 ᱥᱩᱠᱨᱚᱵᱟᱨ, ᱢᱟᱜᱷᱮ ᱚᱛᱮ ᱮᱞᱤ 21 ᱯᱷᱮᱵᱽᱨᱩᱣᱟᱨᱤ 2024 ᱵᱩᱫᱷᱵᱟᱨ, ᱢᱟᱨᱟᱝ ᱢᱟᱜᱷᱮ ᱯᱚᱨᱵᱽ 23 ᱯᱷᱮᱵᱽᱨᱩᱣᱟᱨᱤ 2024 ᱥᱩᱠᱨᱚᱵᱟᱨ, ᱯᱨᱚᱛᱷᱚᱢ ᱵᱚᱲᱚ ᱵᱚᱧᱡᱤ 10 ᱢᱟᱨᱪ 2024 ᱨᱚᱵᱤᱵᱟᱨ, ᱵᱟᱦᱟ ᱯᱚᱨᱵᱽ 22 ᱢᱟᱨᱪ 2024 ᱥᱩᱠᱨᱚᱵᱟᱨ, ᱵᱟᱵᱟ ᱦᱮᱨᱢᱩᱴ 9 ᱢᱮ 2024 ᱜᱩᱨᱩᱵᱟᱨ, ᱦᱮᱨᱚ ᱯᱚᱨᱵᱽ 10 ᱟᱜᱚᱥᱴ 2024 ᱥᱩᱠᱨᱚᱵᱟᱨ, ᱡᱚᱢᱱᱟᱢᱟ ᱯᱚᱨᱵᱽ 13 ᱥᱮᱯᱴᱮᱢᱵᱚᱨ 2024 ᱥᱩᱠᱨᱚᱵᱟᱨ, ᱚᱱᱛᱤᱢ ᱵᱚᱲᱚ ᱵᱚᱧᱡᱤ 29 ᱰᱤᱥᱮᱢᱵᱚᱨ 2024 ᱨᱚᱵᱤᱵᱟᱨ᱾ ᱚᱨᱡᱩᱱ ᱢᱩᱱᱰᱟ ᱛᱟᱹᱠᱤᱱ ᱠᱤᱱ ᱞᱟᱹᱭ ᱠᱮᱜᱼᱟ ᱡᱮ ᱫᱷᱚᱨᱢᱟᱛᱚᱨᱚᱱ ᱫᱚ ᱪᱤᱱᱛᱟ ᱨᱮᱱᱟᱜ ᱠᱟᱛᱷᱟ ᱠᱟᱱᱟ, ᱱᱚᱣᱟ ᱨᱮᱱᱟᱜ ᱠᱟᱨᱣᱟᱭ ᱫᱚ ᱯᱚᱱᱚᱛ ᱥᱚᱨᱠᱟᱨ ᱦᱟᱜ ᱡᱤᱢᱢᱟ ᱠᱟᱱᱟ᱾ ᱥᱟᱝᱥᱚᱫ ᱥᱚᱧᱡᱚᱭ ᱥᱮᱴ ᱫᱚ ᱥᱚᱫᱚᱱ ᱨᱮ ᱨᱟᱠᱟᱵ ᱠᱮᱜᱼᱟ ᱫᱷᱚᱨᱢᱟᱱᱛᱚᱨᱚᱱ ᱨᱮᱱᱟᱜ ᱢᱟᱢᱞᱟ᱾ ᱠᱮᱱᱫᱨᱤᱭᱚ ᱢᱚᱱᱛᱨᱤ ᱚᱨᱡᱩᱱ ᱢᱩᱱᱰᱟ ᱫᱚ ᱫᱷᱚᱨᱢᱟᱱᱛᱚᱨᱚᱱ ᱨᱮᱱᱟᱜ ᱢᱩᱫᱫᱟ 11 ᱰᱤᱥᱮᱢᱵᱚᱨ ᱦᱤᱞᱳᱜ ᱥᱚᱫᱚᱱ ᱨᱮ ᱞᱟᱹᱭ ᱠᱮᱜᱼᱟ ᱡᱮ ᱱᱚᱣᱟ ᱢᱩᱫᱫᱟ ᱫᱚ ᱟᱵᱚ ᱡᱚᱛᱚ ᱠᱚ ᱞᱟᱹᱜᱤᱫ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱝᱠᱟᱱ ᱢᱩᱫᱫᱟ ᱨᱮ ᱠᱟᱨᱣᱟᱭ ᱟᱨ ᱥᱚᱢᱟᱡᱽ ᱨᱤᱱ ᱡᱚᱛᱚ ᱵᱚᱨᱜᱚ ᱠᱚ, ᱡᱟᱦᱟᱸ ᱨᱮ ᱡᱚᱱᱡᱟᱛᱤ ᱵᱚᱨᱜᱚ ᱦᱚᱸ ᱢᱮᱥᱟ ᱢᱮᱱᱟᱜ ᱠᱚᱣᱟ, ᱡᱮ ᱥᱚᱝᱥᱠᱨᱤᱛᱤ ᱯᱚᱨᱚᱢᱯᱚᱨᱟ ᱠᱚ ᱵᱟᱧᱪᱟᱣ ᱨᱮᱱᱟᱜ ᱡᱤᱢᱢᱮᱣᱟᱨᱤ ᱫᱚ ᱯᱚᱱᱚᱛ ᱥᱚᱨᱠᱟᱨ ᱦᱟᱜ ᱠᱟᱱᱟ᱾ ᱫᱷᱚᱨᱢᱟᱱᱛᱚᱨᱚᱱ ᱨᱮ ᱠᱟᱨᱣᱟᱭ ᱫᱚ ᱯᱚᱱᱚᱛ ᱥᱚᱨᱠᱟᱨ ᱦᱟᱜ ᱡᱤᱢᱢᱟ ᱠᱟᱱᱟ᱾ ᱥᱟᱝᱥᱚᱫ ᱥᱚᱧᱡᱚᱭ ᱥᱮᱴ ᱫᱟᱨᱟᱭ ᱛᱮ ᱫᱷᱚᱨᱢᱟᱱᱛᱚᱨᱚᱱ ᱨᱮᱱᱟᱜ ᱠᱩᱠᱞᱤ ᱨᱮᱱᱟᱜ ᱛᱮᱞᱟ ᱨᱩᱣᱟᱹᱲ ᱠᱟᱛᱮ ᱠᱤᱱ ᱢᱮᱱ ᱞᱟᱜᱼᱟ᱾ ᱩᱱᱠᱤᱱ ᱠᱤᱱ ᱞᱟᱹᱭ ᱠᱮᱜᱼᱟ ᱡᱮ ᱯᱚᱱᱚᱛ ᱥᱚᱨᱠᱟᱨ ᱫᱚ ᱱᱚᱣᱟ ᱨᱮ ᱡᱤᱢᱢᱮᱫᱟᱨᱤ ᱥᱟᱶᱛᱮ ᱠᱟᱹᱢᱤ ᱫᱚᱨᱠᱟᱨ ᱠᱟᱱᱟ᱾ ᱥᱟᱝᱥᱚᱫ ᱥᱚᱧᱡᱚᱭ ᱥᱮᱴ ᱫᱚ ᱱᱚᱣᱟ ᱚᱠᱛᱚ ᱨᱮ ᱡᱚᱱᱡᱟᱛᱤᱭᱚ ᱵᱤᱠᱟᱥ ᱟᱨ ᱩᱛᱛᱷᱟᱱ ᱨᱮᱱᱟᱜ ᱫᱤᱥᱟ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱟᱨᱟᱭ ᱛᱮ ᱨᱟᱠᱟᱵ ᱟᱠᱟᱫ ᱛᱟᱲᱟᱢ ᱦᱚᱨ ᱨᱮ ᱟᱹᱠᱤᱱᱟᱜ ᱟᱵᱷᱟᱨ ᱠᱤᱱ ᱵᱮᱠᱛ ᱠᱮᱜᱼᱟ᱾ ᱥᱟᱝᱥᱚᱫ ᱥᱚᱧᱡᱚᱭ ᱥᱮᱴ ᱛᱟᱹᱠᱤᱱ ᱠᱤᱱ ᱢᱮᱱ ᱠᱮᱜᱼᱟ ᱡᱮ ᱫᱷᱚᱨᱢᱟᱱᱛᱚᱨᱚᱱ ᱠᱷᱟᱹᱛᱤᱨ ᱛᱮ ᱟᱹᱫᱤᱵᱟᱹᱥᱤ ᱠᱚᱣᱟᱜ ᱯᱚᱨᱚᱢᱯᱚᱨᱟ, ᱥᱚᱝᱥᱠᱨᱤᱛᱤ ᱟᱨ ᱨᱤᱛᱤ ᱨᱮᱣᱟᱡᱽ ᱨᱮ ᱯᱨᱚᱛᱤᱠᱩᱞ ᱯᱨᱚᱵᱷᱟᱵᱽ ᱯᱟᱲᱟᱜ ᱠᱟᱱᱟ᱾ ᱱᱚᱣᱟ ᱵᱚᱱᱫᱚ ᱞᱟᱹᱜᱤᱫ ᱥᱚᱨᱠᱟᱨ ᱯᱟᱦᱴᱟ ᱠᱷᱚᱱ ᱪᱮᱫ ᱠᱟᱨᱣᱟᱭ ᱵᱟᱭ ᱦᱩᱭᱩᱜ ᱠᱟᱱᱟ᱾ ᱥᱟᱝᱥᱚᱫ ᱥᱚᱧᱡᱚᱭ ᱥᱮᱴ ᱛᱟᱹᱠᱤᱱᱟᱜ ᱥᱚᱣᱟᱞ ᱨᱮ ᱠᱮᱱᱫᱨᱤᱭᱚ ᱢᱚᱱᱛᱨᱤ ᱚᱨᱡᱩᱱ ᱢᱩᱱᱰᱟ ᱫᱚ ᱥᱚᱫᱚᱱ ᱨᱮᱠᱤᱱ ᱞᱟᱹᱭ ᱠᱮᱜᱼᱟ ᱡᱮ ᱡᱚᱱᱡᱟᱛᱤᱭᱚ ᱠᱟᱨᱡᱽ ᱢᱚᱱᱛᱨᱟᱞᱚᱭ, ᱠᱮᱱᱫᱨᱚ ᱯᱨᱟᱭᱳᱡᱤᱛ ᱭᱳᱡᱚᱱᱟ, ᱡᱚᱱᱡᱟᱛᱤ ᱚᱱᱩᱥᱚᱱᱫᱷᱟᱱ ᱥᱚᱝᱥᱛᱷᱟᱱ ᱠᱚ ᱜᱚᱲᱚ, ᱚᱱᱩᱥᱚᱱᱫᱷᱟᱱ, ᱥᱩᱪᱱᱟ, ᱥᱤᱪᱪᱷᱟ, ᱥᱚᱧᱪᱟᱨ ᱟᱨ ᱠᱟᱨᱡᱚᱠᱨᱚᱢ ᱠᱚ ᱫᱟᱨᱟᱭ ᱛᱮ ᱩᱱᱠᱩᱣᱟᱜ ᱯᱚᱨᱚᱢᱯᱚᱨᱟ, ᱥᱚᱝᱥᱠᱨᱤᱛᱤ ᱠᱚ ᱵᱟᱧᱪᱟᱣ ᱞᱟᱹᱜᱤᱫ ᱠᱚᱫᱚᱢ ᱠᱚ ᱨᱟᱠᱟᱵ ᱟᱠᱟᱫᱼᱟ᱾ ᱡᱷᱟᱲᱠᱷᱚᱸᱰ ᱯᱚᱱᱚᱛ ᱨᱮᱭᱟᱜ ᱢᱤᱫᱴᱟᱝ ᱜᱮ ᱟᱹᱫᱤᱵᱟᱹᱥᱤ ᱵᱤᱥᱥᱚᱵᱤᱫᱽᱫᱟᱞᱚᱭ ᱨᱮ ᱯᱟᱲᱦᱟᱜ ᱟᱠᱚ ᱯᱟᱹᱴᱷᱩᱣᱟᱹ᱾ ᱱᱚᱣᱟ ᱞᱟᱹᱜᱤᱫ ᱛᱮ ᱛᱮᱭᱟᱨᱤ ᱠᱚ ᱮᱦᱚᱵ ᱟᱠᱟᱫᱼᱟ᱾ ᱚᱞᱪᱤᱠᱤ ᱛᱮ ᱯᱩᱭᱞᱩ ᱵᱟᱨ ᱯᱟᱲᱦᱟᱣ ᱮᱦᱚᱵᱚᱜᱼᱟ᱾ ᱡᱷᱟᱲᱠᱷᱚᱸᱰ ᱥᱟᱶᱛᱮ ᱳᱰᱤᱥᱟ ᱨᱮᱱ ᱯᱟᱹᱴᱷᱩᱣᱟᱹ ᱠᱚᱦᱚᱸ ᱱᱚᱣᱟ ᱨᱮᱱᱟᱜ ᱯᱷᱟᱭᱫᱟ ᱠᱚ ᱧᱟᱢᱟ᱾ ᱟᱹᱫᱤᱵᱟᱹᱥᱤ ᱤᱭᱩᱱᱤᱵᱷᱟᱨᱥᱤᱴᱤ ᱨᱮ ᱥᱟᱱᱛᱟᱲᱤ ᱟᱨ ᱢᱩᱱᱰᱟᱨᱤ ᱛᱮ ᱯᱟᱲᱦᱟᱣ ᱦᱩᱭᱩᱜᱼᱟ᱾ ᱡᱷᱟᱲᱠᱷᱚᱸᱰ ᱨᱮ ᱯᱩᱭᱞᱩ ᱵᱟᱨ ᱥᱟᱱᱛᱟᱲᱤ ᱯᱟᱹᱨᱥᱤ ᱨᱮᱱᱟᱜ ᱞᱤᱯᱤ ᱚᱞᱪᱤᱠᱤ ᱛᱮ ᱯᱟᱲᱦᱟᱣ ᱦᱩᱭᱩᱜᱼᱟ᱾ ᱟᱹᱫᱤᱵᱟᱹᱥᱤ ᱠᱟᱞᱭᱟᱱ ᱢᱚᱱᱛᱨᱟᱞᱚᱭ ᱦᱟᱜ ᱯᱚᱦᱚᱞ ᱛᱮ ᱱᱚᱣᱟ ᱨᱮᱱᱟᱜ ᱛᱮᱭᱟᱨᱤ ᱠᱚ ᱮᱦᱚᱵ ᱟᱠᱟᱫᱼᱟ᱾ ᱯᱚᱱᱚᱛ ᱨᱮ ᱢᱤᱫᱴᱟᱝ ᱜᱮ ᱟᱹᱫᱤᱵᱟᱹᱥᱤ ᱵᱤᱥᱥᱚᱵᱤᱫᱽᱫᱟᱞᱚᱭ ᱨᱮ ᱱᱤᱛᱚᱜ ᱱᱚᱣᱟ ᱞᱤᱯᱤ ᱛᱮ ᱯᱟᱹᱴᱷᱩᱣᱟᱹ ᱠᱚ ᱯᱟᱲᱦᱟᱜᱼᱟ᱾ ᱥᱟᱢᱟᱝ ᱥᱤᱝᱵᱷᱩᱢ ᱡᱮᱞᱟ ᱨᱮᱭᱟᱜ ᱜᱷᱟᱴᱥᱤᱞᱟᱹ ᱯᱨᱚᱠᱷᱚᱸᱰ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱵᱤᱥᱥᱚᱵᱤᱫᱽᱫᱟᱞᱚᱭ ᱨᱮ ᱯᱟᱲᱦᱟᱣ ᱮᱦᱚᱵᱚᱜ ᱞᱟᱹᱜᱤᱫ ᱱᱚᱣᱟ ᱞᱤᱯᱤ ᱨᱮᱱᱟᱜ ᱞᱟᱵᱷ ᱡᱷᱟᱲᱠᱷᱚᱸᱰ ᱥᱟᱶᱛᱮ ᱯᱚᱲᱚᱥᱤ ᱯᱚᱱᱚᱛ ᱳᱰᱤᱥᱟ ᱟᱨ ᱵᱟᱝᱜᱟᱞ ᱨᱮᱱ ᱯᱟᱹᱴᱷᱩᱣᱟᱹ ᱠᱚᱦᱚᱸ ᱞᱟᱵᱷ ᱠᱚ ᱧᱟᱢᱟ᱾ ᱟᱹᱫᱤᱵᱟᱹᱥᱤ ᱵᱤᱥᱥᱚᱵᱤᱫᱽᱫᱟᱞᱚᱭ ᱨᱮ ᱢᱟᱪᱮᱫ ᱠᱚ ᱵᱟᱦᱟᱞᱤ ᱠᱚ ᱤᱫᱤ ᱠᱟᱛᱮ ᱯᱨᱚᱥᱛᱟᱵ ᱵᱮᱱᱟᱣ ᱠᱟᱛᱮ ᱩᱱᱠᱩ ᱠᱚ ᱵᱟᱦᱟᱞᱤ ᱠᱚᱣᱟ᱾ ᱱᱤᱛᱚᱜ ᱵᱤᱥᱥᱚᱵᱤᱫᱽᱫᱟᱞᱚᱭ ᱞᱟᱹᱜᱤᱫ ᱠᱩᱞᱯᱚᱛᱤ ᱟᱨ ᱠᱩᱞ ᱥᱚᱪᱤᱵᱽ ᱠᱚ ᱱᱤᱭᱩᱠᱛ ᱨᱮᱱᱟᱜ ᱯᱨᱚᱠᱨᱤᱭᱟ ᱪᱟᱞᱟᱜ ᱠᱟᱱᱟ᱾ ᱯᱨᱚᱠᱨᱤᱭᱟ ᱯᱩᱨᱟᱹᱣ ᱯᱚᱨᱮ ᱵᱤᱥᱥᱚᱵᱤᱫᱽᱫᱟᱞᱚᱭ ᱨᱮᱱᱟᱜ ᱠᱟᱹᱢᱤ ᱦᱚᱨᱟ ᱯᱩᱨᱟᱹᱯᱩᱨᱤ ᱯᱩᱨᱟᱹᱜᱼᱟ᱾ ᱪᱮᱫᱟᱜ ᱥᱮ ᱱᱚᱣᱟ ᱵᱤᱥᱥᱚᱵᱤᱫᱽᱫᱟᱞᱚᱭ ᱨᱮᱱᱟᱜ ᱧᱩᱛᱩᱢ ᱥᱟᱱᱛᱟᱲᱤ ᱞᱤᱯᱤ ᱚᱞ ᱪᱤᱠᱤ ᱨᱤᱱᱤᱡ ᱡᱚᱱᱚᱠ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱧᱩᱛᱩᱢ ᱨᱮᱠᱚ ᱫᱚᱦᱚ ᱟᱠᱟᱫᱼᱟ᱾ ᱚᱱᱟ ᱞᱟᱹᱜᱤᱫ ᱛᱮ ᱱᱚᱰᱮ ᱚᱞ ᱪᱤᱠᱤ ᱠᱚ ᱯᱟᱥᱱᱟᱣ ᱮᱢ ᱞᱟᱹᱜᱤᱫ ᱵᱮᱥᱤᱨᱠᱟᱨ ᱠᱟᱹᱢᱤ ᱪᱟᱞᱟᱜ ᱠᱟᱱᱟ᱾ ᱡᱷᱟᱲᱠᱷᱚᱸᱰ ᱨᱤᱱᱤᱡ ᱟᱹᱫᱤᱵᱟᱹᱥᱤ ᱠᱟᱞᱭᱟᱱ ᱢᱚᱱᱛᱨᱤ ᱪᱟᱢᱯᱟᱭ ᱥᱚᱨᱮᱱ ᱛᱤᱠᱤᱱ ᱫᱚ ᱯᱟᱨᱚᱢᱮᱱ ᱢᱟᱦᱟ ᱯᱚᱴᱠᱟ ᱨᱮ ᱢᱤᱫ ᱠᱟᱨᱡᱚᱠᱨᱚᱢ ᱚᱠᱛᱚ ᱱᱚᱣᱟ ᱨᱮᱱᱟᱜ ᱡᱟᱱᱠᱟᱨᱤ ᱠᱤᱱ ᱮᱢ ᱞᱟᱜᱼᱟ᱾ ᱢᱚᱱᱛᱨᱤ ᱪᱟᱢᱯᱟᱭ ᱥᱚᱨᱮᱱ ᱛᱤᱠᱤᱱ ᱠᱤᱱ ᱞᱟᱹᱭ ᱠᱮᱜᱼᱟ ᱡᱮ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱵᱤᱥᱥᱚᱵᱤᱫᱽᱫᱟᱞᱚᱭ ᱠᱚ ᱮᱦᱚᱵ ᱵᱟᱠᱷᱨᱟ ᱟᱹᱰᱤ ᱜᱟᱢᱵᱷᱤᱨ ᱨᱮ ᱢᱮᱱᱟᱭᱟ᱾ ᱥᱤᱨᱟᱹ ᱢᱚᱱᱛᱨᱤ ᱛᱤᱠᱤᱱᱟᱜ ᱩᱭᱦᱟᱹᱨ ᱱᱚᱣᱟ ᱵᱤᱥᱥᱚᱵᱤᱫᱽᱫᱟᱞᱚᱭ ᱫᱟᱨᱟᱭ ᱛᱮ ᱟᱹᱫᱤᱵᱟᱹᱥᱤ ᱯᱟᱹᱨᱥᱤ ᱠᱚ ᱟᱨ ᱞᱤᱯᱤ ᱠᱚᱨᱮᱱᱟᱜ ᱵᱤᱠᱟᱥ ᱟᱭ᱾ ᱚᱞ ᱪᱤᱠᱤ ᱫᱚ ᱱᱚᱣᱟ ᱵᱤᱥᱥᱚᱵᱤᱫᱽᱫᱟᱞᱚᱭ ᱨᱮᱱᱟᱜ ᱜᱚᱲᱚ ᱛᱮ ᱟᱹᱰᱤ ᱢᱟᱨᱟᱝ ᱩᱯᱨᱩᱢ ᱮ ᱧᱟᱢᱟ ᱟᱨ ᱱᱚᱣᱟ ᱨᱮᱱᱟᱜ ᱞᱳᱠᱯᱨᱤᱭᱚᱛᱟ ᱦᱚᱸ ᱵᱟᱲᱦᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱵᱤᱥᱥᱚᱵᱤᱫᱽᱫᱟᱞᱚᱭ ᱡᱟᱢᱥᱮᱫᱽᱯᱩᱨ ᱨᱮᱜᱮ ᱠᱤᱱ ᱥᱤᱠᱨᱤᱛᱤ ᱟᱠᱟᱫᱼᱟ᱾ ᱟᱹᱰᱤ ᱥᱚᱸᱜᱮ ᱱᱟᱜ ᱚᱸᱰᱮ ᱦᱚᱸ ᱢᱟᱪᱮᱫ ᱦᱚᱸᱠᱚ ᱵᱟᱦᱟᱞᱤᱜᱼᱟ ᱟᱨ ᱢᱟᱪᱮᱫ ᱵᱟᱦᱟᱞᱤ ᱠᱟᱛᱮ ᱟᱵᱚᱣᱟᱜ ᱟᱲᱟᱝ ᱛᱮ, ᱟᱵᱚᱣᱟᱜ ᱥᱠᱨᱤᱯᱴ ᱛᱮ ᱚᱞ ᱯᱟᱲᱦᱟᱣ ᱦᱚᱸ ᱥᱩᱨᱩᱜᱼᱟ ᱱᱟᱜ᱾ ᱟᱨ ᱥᱤᱫᱽᱜᱚᱲᱟ ᱨᱮ ᱦᱩᱭᱩᱜᱼᱟ ᱵᱤᱥᱥᱚᱵᱤᱫᱽᱫᱟᱞᱚᱭ ᱨᱮᱱᱟᱜ ᱥᱚᱧᱪᱟᱞᱚᱱ᱾ ᱟᱹᱫᱤᱵᱟᱹᱥᱤ ᱵᱤᱥᱥᱚᱵᱤᱫᱽᱫᱟᱞᱚᱭ ᱨᱮᱱᱟᱜ ᱥᱚᱧᱪᱟᱞᱚᱱ ᱱᱤᱛᱚᱜ ᱵᱟᱠᱷᱨᱟ ᱫᱚ ᱥᱤᱫᱽᱜᱚᱲᱟ ᱨᱮᱱᱟᱜ ᱤᱧᱡᱤᱱᱤᱭᱟᱨᱤᱝ ᱠᱚᱞᱮᱡᱽ ᱞᱟᱹᱜᱤᱫ ᱵᱮᱱᱟᱣ ᱟᱠᱟᱱ ᱵᱷᱚᱵᱚᱱ ᱨᱮ ᱯᱟᱲᱦᱟᱣ ᱠᱚᱣᱟ ᱠᱚ᱾ ᱱᱚᱣᱟ ᱤᱧᱡᱤᱱᱤᱭᱟᱨᱤᱝ ᱠᱚᱞᱮᱡᱽ ᱫᱚ ᱛᱟᱠᱱᱤᱠᱤ ᱚᱲᱪᱚᱱ ᱠᱚ ᱠᱷᱟᱹᱛᱤᱨ ᱛᱮ ᱵᱟᱭ ᱮᱦᱚᱵ ᱫᱟᱲᱮᱭᱟᱜᱼᱟ᱾ ᱚᱱᱟ ᱞᱟᱹᱜᱤᱫ ᱛᱮ ᱱᱤᱛᱚᱜ ᱱᱚᱣᱟ ᱵᱷᱚᱵᱚᱱ ᱨᱮᱱᱟᱜ ᱩᱯᱭᱳᱜᱽ ᱫᱚ ᱟᱹᱫᱤᱵᱟᱹᱥᱤ ᱵᱤᱥᱥᱚᱵᱤᱫᱽᱫᱟᱞᱚᱭ ᱞᱟᱹᱜᱤᱫ ᱠᱚ ᱱᱤᱨᱱᱚᱭ ᱟᱠᱟᱫᱼᱟ᱾ ᱡᱟᱢᱥᱮᱫᱽᱯᱩᱨ ᱨᱮ ᱤᱭᱩᱱᱤᱵᱷᱟᱨᱥᱤᱴᱤ ᱨᱮᱱᱟᱜ ᱥᱟᱠᱷᱟ ᱠᱟᱨᱭᱟᱞᱚᱭ ᱱᱚᱣᱟ ᱵᱷᱚᱵᱚᱱ ᱨᱮᱜᱮ ᱦᱩᱭᱩᱜᱼᱟ, ᱢᱮᱱᱠᱷᱟᱱ ᱵᱤᱥᱥᱚᱵᱤᱫᱽᱫᱟᱞᱚᱭ ᱨᱮᱱᱟᱜ ᱯᱩᱨᱟᱹ ᱥᱚᱝᱨᱚᱪᱚᱱᱟ ᱫᱚ ᱜᱷᱟᱴᱥᱤᱞᱟᱹ ᱨᱮ ᱯᱨᱚᱥᱛᱟᱵᱤᱛ ᱟᱠᱟᱱᱟ᱾ ᱚᱱᱟ ᱞᱟᱹᱜᱤᱫ ᱛᱮ ᱦᱟᱥᱟ ᱦᱚᱸᱠᱚ ᱪᱤᱱᱦᱟᱹ ᱦᱚᱴᱚ ᱟᱠᱟᱫᱼᱟ᱾